ᱥᱮᱫ ᱠᱷᱚᱡ ᱜᱮ ᱤᱭᱟᱹᱭ ᱢᱮ᱾ ᱦᱮᱸ, ᱛᱚᱵᱮ ᱮᱭ, ᱦᱟᱱᱛᱮ ᱠᱷᱚᱱ, ᱦᱟᱱᱛᱮ, ᱦᱟᱱᱟ ᱟᱲᱮ ᱠᱷᱚᱱ ᱪᱟᱞᱟᱜ ᱢᱮ, ᱛᱚᱵᱮ ᱥᱮ ᱢᱚᱡᱽ ᱛᱮ ᱵᱷᱤᱰᱤᱭᱳ ᱫᱟᱲᱮᱭᱟᱜᱼᱟ᱾ ᱱᱚᱛᱮ ᱠᱷᱚᱡ ᱞᱮᱝᱲᱟᱜ ᱠᱟᱱ᱾ ᱵᱟᱵᱟ ᱢᱟ ᱵᱟᱭ ᱧᱮᱞ ᱧᱟᱢᱟ᱾ ᱟᱢ, ᱯᱷᱳᱱ ᱜᱮ ᱵᱟᱹᱧ ᱧᱮᱞ᱾ ᱜᱚᱜ ᱢᱮ ᱟᱢ ᱫᱚ, ᱟᱢ ᱦᱚᱸ ᱪᱤᱠᱟ ᱵᱟᱲᱟᱭ ᱠᱟᱱᱟ? ᱱᱚᱛᱮ ᱵᱮᱱ ᱱᱟ, ᱢᱤᱫ ᱠᱩᱰᱟᱹᱢ ᱨᱮᱠᱚ ᱫᱩᱲᱩᱵ ᱟᱠᱟᱱᱟ᱾ ᱠᱚᱲᱟ ᱛᱟᱠᱚ, ᱚᱱᱟ ᱨᱮ ᱡᱟᱭᱜᱟ ᱢᱮᱱᱟᱜᱼᱟ᱾ ᱩᱱᱤ ᱢᱟ ᱦᱟᱯᱳᱭ᱾ ᱤᱧ ᱞᱟᱡᱟᱜ ᱠᱟᱱᱟ᱾ ᱜᱚᱜᱚ, ᱡᱚᱢ ᱠᱟᱛᱮ᱾ ᱱᱚᱜᱼᱚᱭ ᱪᱮᱫ ᱢᱮᱱᱟᱜ ᱜᱮᱭᱟ, ᱱᱚᱛᱮ ᱢᱮ᱾ ᱢᱟ ᱱᱤᱛᱚᱜ ᱫᱚ᱾ ᱛᱚᱵᱮ ᱱᱤᱛᱚᱜ ᱡᱟᱸᱜᱟ ᱟᱹᱨᱩᱵ ᱫᱟᱲᱮ ᱠᱤᱱᱟ᱾ ᱦᱟᱹᱱᱤ ᱟᱹᱰᱤ ᱤᱧᱮᱢ ᱠᱚᱭᱚᱜ ᱫᱤᱧᱟ᱾ ᱦᱟᱹᱱᱤ, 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 ᱦᱟᱹᱱᱤ ᱢᱩᱱᱩᱴᱤ᱾ ᱥᱩᱱᱩᱢ ᱟᱹᱜᱩᱭ ᱢᱮ ᱱᱟ᱾ ᱫᱮᱣ ᱥᱩᱱᱩᱢ᱾ ᱢᱤᱫ ᱫᱤᱱ ᱜᱮ᱾ ᱦᱚᱯᱚᱱ ᱵᱟᱹᱵᱩ, ᱦᱚᱯᱚᱱ ᱵᱟᱹᱵᱩ ᱢᱮᱛᱟᱢ᱾ ᱱᱤᱛ ᱦᱟᱹᱵᱤᱡ ᱮᱠᱴᱟ ᱥᱚ ᱜᱮ ᱵᱟᱹᱧ ᱧᱟᱢ᱾ ᱟᱸᱡᱚᱢ ᱢᱮ ᱥᱮ᱾ ᱥᱚ ᱜᱮ ᱵᱟᱹᱧ ᱧᱟᱢ ᱫᱟ᱾ ᱥᱚᱨᱦᱟᱭ, ᱥᱚᱨᱦᱟᱭ᱾ ᱜᱚᱲᱚᱢ ᱠᱩᱲᱤ ᱦᱮᱡ ᱟᱠᱟᱱ ᱫᱚᱲᱚᱢ ᱟᱠᱟᱱᱟ᱾ ᱜᱚᱲᱚᱢ ᱠᱩᱲᱤ ᱦᱮᱡ ᱟᱠᱟᱱ ᱫᱚᱲᱚᱢ ᱟᱠᱟᱱᱟ᱾ ᱡᱟᱸᱜᱟ ᱱᱟᱢᱩ ᱥᱟᱵᱚᱱ ᱥᱟᱯᱷᱟᱭᱮᱱ ᱢᱮ ᱨᱮ᱾ ᱟᱨᱮ ᱜᱤᱫᱟᱹ ᱫᱩᱞᱟᱹᱲ ᱜᱤᱫᱟᱹ ᱠᱩᱸᱫᱤ ᱢᱤᱨᱩ ᱜᱚᱲᱚᱢ ᱠᱩᱲᱤ ᱦᱮᱡ ᱟᱠᱟᱱ ᱠᱩᱲᱤ ᱢᱮ, ᱜᱚᱲᱚᱢ ᱠᱩᱲᱤ ᱦᱮᱡ ᱟᱠᱟᱱ ᱠᱩᱲᱤ ᱢᱮ ᱛᱟᱞᱮ᱾ ᱰᱚᱵᱚᱜ ᱞᱟᱭ ᱢᱮ᱾ ᱰᱚᱵᱚᱜ ᱞᱟᱭ ᱢᱮ ᱱᱤᱛᱚᱜ ᱫᱚ᱾ ᱤᱭᱟᱹᱛᱮ ᱵᱮᱱᱟᱣ ᱦᱩᱭᱩᱜ ᱠᱟᱱᱟ, ᱚᱠᱚᱭᱮᱢ ᱵᱟᱰᱟᱭᱟ? ᱰᱷᱚᱞ ᱵᱟᱹᱧ ᱵᱚᱞᱚ ᱦᱚᱪᱚᱧ ᱢᱟᱱᱮ ᱥᱟᱵ ᱠᱟᱛᱮ ᱤᱫᱤ ᱠᱟᱱᱟ, ᱵᱟᱱᱟ ᱦᱚᱲ ᱥᱟᱵ ᱤᱫᱤ ᱠᱟᱱᱟ᱾ ᱵᱩᱰᱷᱤ ᱱᱟ᱾ ᱫᱟᱱᱟ ᱜᱚᱲᱚᱢ ᱠᱩᱲᱤ ᱱᱚᱲᱟ ᱛᱮᱠᱚ ᱵᱚᱨᱟ᱾ ᱫᱟᱱᱟ ᱜᱚᱲᱚᱢ ᱠᱩᱲᱤ ᱱᱚᱲᱟ ᱛᱮᱠᱚ ᱵᱚᱨᱟ᱾ ᱫᱩᱲᱩᱵ ᱢᱮ ᱱᱚᱰᱮ᱾ ᱟᱢ, ᱟᱢ ᱦᱚᱯᱚᱱ ᱢᱮ ᱠᱟᱱᱟᱭ᱾ ᱫᱩᱲᱩᱵ ᱢᱮ᱾ ᱢᱟᱹᱡᱷᱤ ᱦᱟᱲᱟᱢ ᱴᱷᱮᱱ ᱠᱷᱚᱱ᱾ ᱫᱩᱲᱩᱵ ᱢᱮ᱾ ᱦᱚᱯᱚᱱ ᱢᱮ ᱠᱟᱱ ᱛᱟᱢᱟᱭ ᱭᱟ᱾ ᱨᱮᱭᱟᱲ ᱫᱤᱧᱟ ᱱᱩᱭ᱾ ᱨᱮᱭᱟᱲ ᱫᱤᱧᱟ ᱱᱩᱭ ᱦᱚᱸ᱾ ᱨᱮᱭᱟᱲ ᱫᱤᱧᱟ᱾ ᱦᱟᱸᱰᱮ, ᱦᱟᱸᱰᱮ ᱵᱩᱥᱩᱵ ᱢᱮᱱᱟᱜ ᱜᱮᱭᱟ, ᱵᱩᱥᱩᱵ᱾ ᱦᱟᱲᱟᱢ ᱵᱩᱰᱷᱤ ᱵᱮᱱ ᱪᱟᱞᱟᱜᱼᱟ᱾ ᱦᱮᱸ ᱫᱟᱱᱟ, ᱤᱧ ᱵᱩᱰᱷᱤ ᱠᱟᱱᱟᱭ ᱱᱩᱭ ᱢᱟ᱾ ᱦᱮᱸ ᱫᱟᱱᱟ, ᱤᱧ ᱵᱩᱰᱷᱤ ᱫᱟᱹᱲ ᱠᱮᱫ᱾ ᱵᱩᱰᱷᱤ ᱵᱚᱫᱚᱞᱮᱱ ᱛᱟᱢᱟ᱾ ᱵᱩᱰᱷᱤ ᱵᱚᱫᱚᱞ ᱮᱱᱟ᱾ ᱡᱩᱜᱤ ᱵᱚᱫᱚᱞ ᱮᱱᱟ᱾ ᱦᱮᱸ, ᱵᱚᱫᱚᱞ ᱮᱱᱟᱭ᱾ ᱵᱚᱫᱚᱞ ᱮᱱᱟᱭ ᱱᱟ, ᱵᱟᱹᱜᱤ ᱠᱮᱫ ᱞᱤᱧᱟᱭ ᱟᱹᱞᱤᱧ ᱵᱟᱨ ᱦᱚᱲ ᱫᱚ ᱱᱟ᱾ ᱱᱟᱣᱟ ᱵᱩᱰᱷᱤ ᱵᱟᱹᱜᱤ ᱠᱮᱫ ᱵᱮᱱᱟᱭ᱾ ᱧᱟᱢ ᱠᱮᱫ ᱠᱚ, ᱦᱟᱸ?